ᱠᱷᱮᱨᱣᱟᱞ ᱴᱤᱵᱷᱤ ᱪᱮᱱᱮᱞ ᱥᱟᱱᱟᱢ ᱯᱟᱦᱴᱟ ᱠᱷᱚᱱ ᱜᱮ ᱡᱚᱦᱟᱨ᱾ ᱛᱮᱦᱮᱧᱟᱜ ᱟᱞᱮᱭᱟᱜ ᱥᱚᱵᱚᱝ ᱢᱩᱞᱩᱠ ᱯᱟᱦᱴᱟ ᱠᱷᱚᱱ ᱢᱤᱫᱴᱟᱝ ᱫᱩᱯᱲᱩᱵ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ᱾ ᱱᱚᱝᱠᱟ ᱞᱮᱠᱟᱛᱮ ᱟᱞᱮ ᱥᱚᱵᱚᱝ ᱢᱩᱞᱩᱠ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱛᱟᱦᱮᱸ ᱠᱟᱱ ᱜᱮᱭᱟ᱾ ᱟᱨ ᱱᱚᱝᱠᱟ ᱞᱮᱠᱟᱛᱮ ᱡᱟᱦᱟᱸ ᱯᱟᱨᱜᱟᱱᱟ ᱵᱟᱵᱟ ᱠᱚᱠᱚ ᱛᱟᱦᱮᱸ ᱠᱟᱱᱟ, ᱩᱱᱠᱩ ᱥᱟᱱᱛᱟᱲ ᱥᱚᱢᱟᱡᱽ ᱨᱮᱱ ᱡᱟᱦᱟᱸᱭ ᱠᱚᱠᱚ ᱦᱮᱱᱟᱜ ᱠᱚᱣᱟ, ᱩᱱᱠᱩ ᱵᱷᱩᱞ ᱵᱷᱟᱞ ᱰᱟᱦᱟᱨ ᱛᱮᱠᱚ ᱤᱫᱤᱭᱮᱫ ᱠᱚᱛᱮ ᱟᱞᱮ ᱱᱚᱝᱠᱟ ᱞᱮ ᱨᱤᱠᱟᱹ ᱠᱮᱜᱼᱟ ᱡᱮ ᱫᱤᱥᱚᱢ ᱯᱟᱨᱜᱟᱱᱟ ᱵᱟᱵᱟ ᱥᱟᱶ ᱞᱮ ᱨᱚᱵᱤᱱ ᱴᱩᱰᱩ, ᱱᱤᱛᱭᱟᱱᱚᱱᱫᱚ ᱦᱮᱢᱵᱨᱚᱢ ᱜᱚᱢᱠᱮ ᱛᱟᱹᱠᱤᱱᱟᱜ ᱠᱟᱛᱷᱟ ᱞᱮᱠᱟᱛᱮ ᱩᱱᱠᱤᱱᱟᱜ ᱮᱢ ᱠᱮᱜᱼᱟ ᱞᱮ ᱡᱮ ᱱᱚᱝᱠᱟ ᱟᱞᱮᱭᱟᱜ ᱥᱚᱵᱚᱝ ᱢᱩᱞᱩᱠ ᱨᱮ ᱦᱩᱭᱩᱜ ᱠᱟᱱᱟ, ᱱᱚᱝᱠᱟ ᱡᱟᱦᱟᱸ ᱞᱮᱠᱟᱛᱮ ᱵᱮᱵᱚᱥᱛᱷᱟ ᱛᱮᱭᱟᱨ ᱵᱤᱱ, ᱵᱟᱠᱷᱟᱱ ᱪᱤᱠᱟᱹᱛᱮ ᱟᱞᱮ ᱵᱟᱞᱮ ᱛᱟᱦᱮᱸ ᱫᱟᱲᱮᱭᱟᱜ ᱠᱟᱱᱟ, ᱠᱷᱮᱨᱣᱟᱞ ᱠᱟᱱ ᱜᱮᱭᱟᱞᱮ᱾ ᱟᱨ ᱠᱷᱮᱨᱣᱟᱞ ᱞᱮᱠᱟᱛᱮ ᱵᱟᱞᱮ ᱞᱟᱹᱭ ᱫᱟᱲᱮᱭᱟᱜ ᱠᱟᱱᱟ ᱡᱮ ᱥᱚᱵᱚᱝ ᱢᱩᱞᱩᱠ ᱨᱮ ᱟᱞᱮ ᱞᱟᱡᱟᱣ ᱜᱮᱞᱮ ᱵᱩᱡᱷᱟᱹᱣ ᱮᱫᱟ ᱠᱷᱮᱨᱣᱟᱞ ᱞᱮᱠᱟᱛᱮ, ᱡᱮ ᱠᱷᱮᱨᱣᱟᱞ ᱦᱩᱭ ᱠᱟᱛᱮ ᱦᱚᱸ ᱠᱷᱮᱨᱣᱟᱞ ᱵᱟᱞᱮ ᱞᱟᱹᱭᱚᱜ ᱠᱟᱱᱟ᱾ ᱚᱱᱠᱟ ᱛᱟᱞᱟᱛᱮ ᱟᱞᱮ ᱨᱚᱵᱤᱱ ᱴᱩᱰᱩ ᱟᱨ ᱱᱤᱛᱭᱟᱱᱚᱱᱫᱚ ᱦᱮᱢᱵᱨᱚᱢ ᱪᱤᱴᱷᱤ ᱞᱮᱠᱟᱛᱮ ᱞᱮ ᱵᱟᱲᱟᱭ ᱦᱚᱪᱚ ᱠᱮᱫ ᱠᱤᱱᱟ᱾ ᱩᱱᱠᱤᱱ ᱟᱨᱚ ᱟᱞᱮ ᱮᱰᱦᱚᱠ ᱵᱚᱰᱤ ᱞᱮᱠᱟᱛᱮ ᱠᱚ ᱛᱮᱭᱟᱨ ᱠᱮᱫ ᱞᱮᱭᱟ᱾ ᱚᱱᱠᱟ ᱞᱮᱠᱟᱛᱮ ᱫᱤᱥᱚᱢ ᱨᱮ ᱡᱷᱚᱛᱚ ᱠᱤᱪᱷᱩ ᱞᱮᱠᱟ ᱪᱤᱴᱷᱤ ᱮᱢ ᱠᱟᱛᱮ ᱛᱮᱦᱮᱧᱟᱜ ᱫᱩᱯᱲᱩᱵ ᱨᱮ ᱳᱥᱤ ᱦᱚᱸᱞᱮ ᱵᱟᱲᱟᱭ ᱦᱚᱪᱚ ᱞᱮᱫᱮ ᱜᱮᱭᱟ, ᱵᱤᱰᱤᱳ ᱦᱚᱸ, ᱰᱤᱮᱢ ᱦᱚᱸ, ᱮᱥᱰᱤᱳ ᱦᱚᱸ, ᱡᱷᱚᱛᱚ ᱜᱮᱞᱮ ᱵᱟᱲᱟᱭ ᱦᱚᱪᱚ ᱠᱟᱛᱮ ᱛᱮᱦᱮᱧᱟᱜ ᱡᱷᱚᱛᱚ ᱯᱟᱨᱢᱤᱥᱚᱱ ᱦᱟᱛᱟᱣ ᱠᱟᱛᱮ ᱜᱮᱞᱮ ᱥᱚᱵᱷᱟ ᱞᱮᱫ ᱛᱟᱦᱮᱸᱫ ᱡᱮ ᱡᱟᱦᱟᱸᱭ ᱱᱩᱠᱩ ᱡᱮ ᱵᱷᱟᱨᱚᱛ ᱡᱟᱠᱟᱛ ᱧᱩᱛᱩᱢ ᱛᱮᱠᱚ ᱠᱟᱹᱢᱤ ᱠᱟᱱ ᱛᱟᱦᱮᱸᱫ, ᱱᱚᱰᱮ ᱱᱩᱠᱩ ᱟᱞᱮ ᱠᱚ ᱯᱨᱚᱛᱤᱨᱳᱫᱷ ᱞᱮᱭᱟ᱾ ᱩᱱᱠᱩᱣᱟᱜ ᱦᱟᱸᱜ ᱠᱤᱪᱷᱩ ᱠᱤᱪᱷᱩ ᱯᱟᱨᱜᱟᱱᱟ ᱚᱠᱚᱭ ᱠᱚᱪᱚ ᱦᱟᱸᱜ ᱢᱮᱱᱟᱜ ᱠᱚᱜᱮᱭᱟ ᱦᱟᱸᱜ, ᱚᱱᱟ ᱫᱚ ᱵᱟᱹᱞᱤᱧ ᱵᱟᱲᱟᱭᱟ᱾ ᱱᱚᱝᱠᱟ ᱞᱮᱠᱟᱛᱮ ᱵᱟᱫᱷᱟ ᱵᱟᱨᱚᱱ ᱦᱩᱭᱩᱜ ᱠᱟᱱᱟ᱾ ᱟᱯᱮ ᱫᱤᱥᱚᱢ ᱦᱚᱲ ᱜᱮ ᱞᱟᱹᱭ ᱯᱮ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱪᱮᱫ ᱠᱟᱹᱢᱤ ᱠᱟᱱᱟ ᱟᱨ ᱪᱮᱫ ᱞᱮᱠᱟ ᱠᱚ ᱠᱟᱹᱢᱤ ᱜᱮᱭᱟ᱾ ᱚᱱᱠᱟ ᱡᱩᱫᱤ ᱵᱮᱰᱟᱦᱟᱨ ᱰᱟᱦᱟᱨ ᱛᱮ ᱡᱚᱛᱚ ᱠᱷᱮᱨᱣᱟᱞ ᱠᱚ ᱤᱫᱤ ᱠᱚᱣᱟ, ᱛᱚ ᱪᱤᱠᱟᱹᱛᱮ ᱦᱩᱭᱩᱜᱼᱟ? ᱱᱚᱣᱟ ᱜᱮ ᱟᱹᱞᱤᱧᱟᱜ ᱵᱟᱲᱟᱭ, ᱟᱨ ᱡᱷᱚᱛᱚ ᱜᱮ ᱵᱟᱲᱟᱭ ᱯᱮ, ᱟᱨ ᱱᱚᱣᱟ ᱡᱚᱛᱚ ᱴᱷᱮᱡ ᱜᱮ ᱥᱮᱴᱮᱨᱚᱜ ᱢᱟ, ᱡᱷᱚᱛᱚ ᱠᱷᱮᱨᱣᱟᱞ ᱵᱚᱭᱦᱟ ᱴᱷᱮᱡ ᱜᱮ, ᱡᱮ ᱠᱷᱮᱨᱣᱟᱞ ᱮᱠᱷᱚᱱᱳ ᱫᱷᱟᱹᱵᱤᱡ ᱫᱚ ᱵᱟᱵᱚᱱ ᱵᱚᱠᱟ ᱜᱮᱭᱟ ᱢᱮᱱᱛᱮ᱾ ᱱᱚᱣᱟ ᱵᱤᱥᱚᱭ ᱛᱮ ᱟᱨ ᱢᱤᱫᱴᱮᱱ ᱥᱚᱵᱷᱟ ᱞᱮ ᱦᱚᱦᱚᱭ ᱜᱮᱭᱟ ᱱᱟᱦᱟᱜ᱾ ᱚᱱᱟ ᱫᱚ ᱟᱯᱟᱛᱚᱛᱚ ᱪᱤᱴᱷᱤ ᱥᱟᱠᱟᱢ ᱛᱮ ᱠᱤᱵᱟ ᱱᱚᱝᱠᱟᱱ ᱥᱳᱥᱟᱞ ᱢᱤᱰᱤᱭᱟ ᱛᱟᱞᱟᱛᱮ ᱱᱟᱦᱟᱜ ᱞᱮ ᱵᱟᱲᱟᱭ ᱦᱚᱪᱚ ᱯᱮᱭᱟ᱾ ᱫᱤᱥᱚᱢ ᱨᱮᱱ ᱡᱟᱦᱟᱸ ᱥᱚᱢᱟᱡᱽ ᱨᱮ ᱡᱟᱦᱟᱸ ᱠᱷᱮᱨᱣᱟᱞ ᱵᱚᱭᱦᱟ ᱠᱚ ᱢᱮᱱᱟᱜ ᱠᱚ ᱛᱟᱵᱚᱱᱟ, ᱡᱚᱛᱚ ᱜᱮ ᱥᱚᱦᱚᱨ ᱥᱮᱴᱮᱨᱚᱜ ᱛᱟᱵᱚᱱ ᱯᱮ᱾ ᱫᱚᱢᱮᱞ ᱫᱚᱢᱮᱞ ᱟᱵᱚ ᱫᱚ ᱱᱩᱠᱩ ᱡᱮᱢᱚᱱ ᱡᱟᱹᱛᱤᱭᱟᱹᱨᱤ ᱥᱟᱯᱟᱵ ᱠᱚ ᱟᱹᱜᱩ ᱟᱠᱟᱫᱼᱟ, ᱟᱵᱚ ᱫᱚ ᱥᱟᱯᱟᱵ ᱞᱮᱱᱟ ᱜᱮ ᱞᱟᱹᱲᱦᱟᱹᱭ ᱦᱩᱭᱩᱜ ᱛᱟᱵᱚᱱᱟ, ᱥᱮ ᱠᱟᱛᱷᱟ ᱨᱮᱵᱚᱱ ᱫᱟᱲᱮᱭᱟᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱡᱮ ᱟᱵᱚ ᱫᱚ ᱢᱚᱪᱟ ᱛᱮᱜᱮ ᱡᱷᱚᱛᱚ ᱠᱤᱪᱷᱩ ᱟᱵᱚᱣᱟᱜ ᱚᱞ ᱵᱤᱞ ᱠᱟᱜᱚᱡᱮ ᱨᱚᱲ ᱛᱟᱵᱚᱱᱟ, ᱚᱠᱚᱭᱟᱜ ᱯᱟᱨᱢᱤᱥᱚᱱ ᱢᱮᱱᱟᱜ ᱛᱟᱵᱚᱱᱟ, ᱚᱠᱚᱭᱟᱜ ᱡᱷᱚᱛᱚ ᱠᱤᱪᱷᱩ ᱞᱤᱜᱮᱞ ᱯᱚᱭᱮᱱᱴ ᱛᱮᱵᱚᱱ ᱛᱟᱲᱟᱢᱟ, ᱛᱚᱵᱮ ᱛᱚ ᱯᱟᱨᱜᱟᱱᱟ ᱵᱚᱱ ᱞᱟᱹᱭᱚᱜᱼᱟ᱾ ᱟᱱᱞᱤᱜᱮᱞ ᱛᱮᱵᱚᱱ ᱛᱟᱲᱟᱢᱟ, ᱡᱟᱦᱟᱸ ᱠᱷᱮᱨᱣᱟᱞ ᱨᱮᱱ ᱡᱟᱦᱟᱸᱭ ᱥᱟᱱᱛᱟᱞ ᱵᱚᱠᱟ ᱠᱚ ᱢᱮᱱᱟᱜ ᱠᱚᱣᱟ, ᱩᱱᱠᱩ ᱮᱴᱟᱜ ᱰᱟᱦᱟᱨ ᱛᱮᱵᱚᱱ ᱤᱫᱤ ᱠᱚᱣᱟ, ᱯᱟᱹᱣᱨᱟᱹ ᱵᱳᱛᱚᱞ ᱟᱛᱮ ᱵᱚᱱ ᱤᱫᱤ ᱠᱚᱛᱮ ᱵᱚᱱ ᱵᱷᱩᱞ ᱵᱚᱱ ᱵᱩᱡᱷᱟᱹᱣ ᱠᱚᱣᱟ᱾ ᱛᱮᱦᱮᱧ ᱱᱚᱜᱼᱚᱭ ᱛᱮᱦᱮᱧᱟᱜ ᱫᱤᱱ ᱨᱮ ᱛᱮᱢᱟᱛᱷᱟᱱᱤ ᱥᱚᱵᱚᱝ ᱢᱩᱞᱩᱠ ᱯᱟᱦᱴᱟ ᱨᱮᱜᱮ ᱡᱮ ᱛᱮᱦᱮᱧ ᱠᱟᱹᱯᱤ ᱟᱛᱮ ᱟᱞᱮ ᱢᱟᱢᱟ ᱠᱚ ᱦᱮᱡ ᱟᱠᱟᱱᱟ, ᱠᱤᱪᱷᱩ ᱯᱩᱞᱤᱥ ᱠᱚ ᱛᱟᱦᱮᱸ ᱞᱮᱱᱟ ᱢᱮᱱᱛᱮ ᱟᱞᱮ ᱵᱟᱞᱮ, ᱱᱚᱝᱠᱟ ᱠᱚ ᱟᱴᱠᱟᱣ ᱫᱟᱨᱟᱢ ᱟᱠᱟᱫ᱾ ᱛᱚᱵᱩ ᱨᱮᱦᱚᱸ ᱢᱤᱫᱴᱮᱱ ᱦᱚᱲᱮ ᱡᱚᱠᱷᱚᱢ ᱟᱠᱟᱱ ᱛᱟᱞᱮ ᱜᱮᱭᱟᱭ, ᱮᱠᱷᱚᱱ ᱦᱚᱥᱯᱤᱴᱟᱞ ᱠᱚ ᱤᱫᱤ ᱠᱟᱫᱮᱭᱟ᱾ ᱚᱱᱠᱟ ᱞᱮᱠᱟᱛᱮ ᱮᱠᱷᱚᱱ ᱩᱱᱤᱭᱟᱜ ᱠᱷᱚᱵᱚᱨ ᱵᱟᱹᱞᱤᱧ ᱵᱟᱲᱟᱭᱟ᱾ ᱮᱠᱷᱚᱱ ᱚᱱᱠᱟᱛᱮ ᱮᱠᱷᱚᱱ ᱞᱮ ᱤᱫᱤ ᱠᱟᱫᱮᱭᱟ ᱦᱟᱸᱜ, ᱛᱤᱱᱟᱹᱜ ᱵᱩᱜᱤ ᱵᱟᱹᱲᱤᱡ ᱦᱟᱸᱜ ᱠᱷᱚᱵᱚᱨ, ᱚᱱᱟ ᱫᱚ ᱦᱟᱸᱜ ᱠᱷᱳᱡᱽ ᱠᱷᱚᱵᱚᱨ ᱦᱟᱛᱟᱣ ᱦᱩᱭᱩᱜ ᱜᱮᱭᱟ ᱱᱟᱜ᱾ ᱠᱟᱨᱚᱱ ᱟᱹᱞᱤᱧ ᱦᱚᱸ ᱱᱚᱣᱟ ᱜᱮᱞᱤᱧ ᱵᱟᱲᱟᱭ ᱢᱟ ᱡᱮ ᱯᱨᱚᱥᱟᱥᱚᱱᱤᱠ ᱦᱚᱸᱞᱤᱧ ᱞᱟᱹᱭ ᱟᱠᱚ ᱢᱟ, ᱡᱟᱦᱟᱸᱭ ᱯᱟᱨᱜᱟᱱᱟ ᱵᱚᱱ ᱢᱟᱱᱟᱣ ᱵᱟᱛᱟᱣ ᱠᱚᱣᱟ, ᱡᱟᱦᱟᱸᱭᱟᱜ ᱨᱮᱡᱤᱥᱴᱨᱮᱥᱚᱱ ᱢᱮᱱᱟᱜ ᱛᱟᱵᱚᱱ, ᱡᱟᱦᱟᱸᱭ ᱯᱟᱨᱴᱤ ᱜᱮᱵᱚᱱ ᱠᱚᱨᱟᱣ ᱠᱮᱫ, ᱵᱷᱟᱨᱚᱛ ᱡᱟᱠᱟᱛ ᱯᱟᱨᱜᱟᱱᱟ ᱦᱚᱸ ᱦᱩᱭᱩᱜ ᱠᱤ ᱡᱟᱦᱟᱱ ᱡᱟᱭᱜᱟ ᱨᱮᱜᱮ ᱦᱩᱭᱩᱜ, ᱠᱤᱱᱛᱩ ᱡᱮ ᱟᱠᱚᱣᱟᱜ ᱡᱟᱦᱟᱸᱭ ᱨᱮᱡᱤᱥᱴᱨᱮᱥᱚᱱ ᱜᱚᱵᱷᱚᱨᱱᱢᱮᱱᱴ ᱡᱟᱦᱟᱸᱭ ᱯᱟᱨᱢᱤᱥᱚᱱ ᱛᱟᱞᱟ ᱛᱮᱜᱮ ᱵᱚᱱ ᱠᱚᱨᱟᱣ ᱢᱟ, ᱱᱚᱣᱟ ᱜᱮ ᱟᱵᱚᱣᱟᱜ ᱢᱩᱞ ᱠᱟᱛᱷᱟ᱾ ᱠᱟᱨᱚᱱ ᱟᱵᱚ ᱜᱚᱵᱷᱚᱨᱱᱢᱮᱱᱴ ᱴᱷᱮᱱ ᱫᱚ ᱵᱟᱵᱚᱱ ᱡᱟᱸᱜᱮ ᱫᱟᱨᱟᱢᱚᱜᱼᱟ, ᱜᱚᱵᱷᱚᱨᱱᱢᱮᱱᱴ ᱪᱮᱛᱟᱱ ᱛᱮᱫᱚ ᱵᱟᱵᱚᱱ ᱞᱟᱹᱲᱦᱟᱹᱭ ᱫᱟᱲᱮᱭᱟᱜᱼᱟ᱾ ᱜᱚᱵᱷᱚᱨᱱᱢᱮᱱᱴ ᱟᱵᱚᱭᱤᱡ ᱠᱟᱱ ᱜᱮᱭᱟᱭ, ᱟᱵᱚ ᱜᱮ ᱜᱚᱲᱚ ᱟᱵᱚᱱ ᱠᱟᱱᱟᱭ᱾ ᱟᱵᱚ ᱩᱱᱤ ᱪᱮᱛᱟᱱ ᱛᱮ ᱡᱩᱫᱤ ᱟᱵᱚ ᱵᱚᱱ ᱞᱟᱹᱲᱦᱟᱹᱭᱟ, ᱛᱟᱦᱚᱞᱮ ᱪᱮᱫ ᱦᱚᱸ ᱵᱟᱭ ᱜᱟᱱᱚᱜᱼᱟ᱾ ᱥᱤᱥᱴᱮᱢ ᱛᱮᱵᱚᱱ ᱛᱟᱲᱟᱢᱟ, ᱜᱚᱵᱷᱚᱨᱱᱢᱮᱱᱴ ᱵᱚᱱ ᱠᱩᱞᱤᱭᱮᱭᱟ, ᱪᱮᱫᱟᱜ ᱵᱟᱝ ᱦᱩᱭᱩᱜ ᱛᱟᱞᱮᱭᱟ? ᱟᱞᱮ ᱵᱷᱟᱨᱚᱛ ᱵᱚᱨᱥᱚ ᱨᱤᱱᱤᱡ ᱱᱟᱜᱚᱨᱤᱠ ᱠᱟᱱᱟᱞᱮ ᱥᱮ ᱵᱟᱝ ᱠᱟᱱᱟᱞᱮ? ᱱᱚᱝᱠᱟ ᱛᱟᱞᱟ ᱛᱮᱜᱮ ᱟᱹᱞᱤᱧᱟᱜ ᱡᱟᱹᱥᱛᱤ ᱠᱟᱛᱷᱟ ᱫᱚ ᱵᱟᱹᱞᱤᱧ ᱞᱟᱹᱭᱟ᱾ ᱛᱮᱦᱮᱧ ᱮᱢᱱᱤᱛᱮ ᱟᱹᱰᱤᱜᱟᱱ ᱢᱟᱨᱟᱝ ᱮᱴᱠᱮᱴᱚᱬᱮ ᱠᱟᱱᱟ, ᱟᱹᱰᱤᱜᱟᱱ ᱦᱚᱲ ᱠᱚᱠᱚ ᱡᱚᱠᱷᱚᱢ ᱟᱠᱟᱱ ᱛᱟᱞᱮᱭᱟ᱾ ᱜᱚᱢᱠᱮ, ᱛᱮᱦᱮᱧᱟᱜ ᱠᱟᱹᱢᱤ ᱦᱚᱨᱟ ᱪᱮᱫ ᱛᱟᱦᱮᱸ ᱞᱮᱱᱟ? ᱛᱮᱦᱮᱧᱟᱜ ᱠᱟᱹᱢᱤ ᱦᱚᱨᱟ ᱫᱚ ᱛᱟᱦᱮᱸ ᱠᱟᱱᱟ ᱡᱮ ᱟᱹᱞᱤᱧᱟᱜ ᱠᱟᱹᱢᱤ ᱦᱚᱨᱟ ᱫᱚ ᱛᱟᱦᱮᱸ ᱦᱩᱭᱩᱜ ᱠᱟᱱᱟ ᱡᱮ ᱛᱮᱦᱮᱧ ᱥᱚᱵᱚᱝ ᱯᱟᱦᱴᱟ ᱨᱮ ᱠᱟᱹᱢᱤ ᱦᱚᱨᱟ ᱫᱚᱞᱮ ᱥᱟᱵ ᱞᱮᱜᱼᱟ ᱢᱮᱱᱛᱮ ᱡᱮ ᱟᱵᱚᱨᱮᱱ ᱡᱟᱦᱟᱸ ᱥᱤᱫᱩ ᱠᱟᱹᱱᱦᱩ ᱵᱤᱨ ᱵᱷᱟᱱᱴᱟ ᱠᱤᱱ ᱛᱟᱦᱮᱸ ᱠᱟᱱᱟ, ᱱᱩᱠᱤᱱ ᱡᱟᱦᱟᱸᱭ ᱠᱚ ᱱᱚᱰᱮ ᱮᱢᱚᱱ ᱡᱟᱭᱜᱟ ᱨᱮᱠᱚ ᱫᱩᱲᱩᱵ ᱦᱚᱴᱚ ᱟᱠᱟᱫ ᱠᱤᱱᱟ, ᱱᱚᱣᱟ ᱜᱮ ᱯᱨᱚᱥᱟᱥᱚᱱᱤᱠ ᱴᱷᱮᱡ ᱟᱞᱮᱭᱟᱜ ᱞᱟᱹᱭ ᱛᱟᱦᱮᱸ ᱠᱟᱱ ᱛᱟᱦᱮᱱᱟ ᱢᱮᱱᱛᱮ, ᱱᱚᱣᱟ ᱠᱷᱟᱹᱛᱤᱨ ᱢᱤᱪᱷᱤᱞ ᱞᱮ ᱦᱚᱦᱚ ᱞᱮᱫ ᱛᱟᱦᱮᱸᱫ ᱡᱮ ᱯᱨᱚᱥᱟᱥᱚᱱᱤᱠ ᱞᱮ ᱢᱮᱛᱟᱣ ᱠᱚᱣᱟ ᱢᱮᱱᱛᱮ, ᱱᱩᱠᱤᱱ ᱫᱚ ᱟᱞᱮᱨᱮᱱ ᱵᱤᱨ ᱵᱷᱟᱱᱴᱟ ᱵᱤᱯᱞᱚᱵᱤ ᱠᱟᱱᱟ ᱠᱤᱱ, ᱥᱚᱝᱜᱨᱟᱢᱤ ᱠᱟᱱᱟ ᱠᱤᱱ, ᱱᱩᱠᱤᱱ ᱫᱤᱥᱚᱢ ᱠᱤᱱ ᱞᱟᱹᱲᱦᱟᱹᱭ ᱟᱠᱟᱫᱼᱟ, ᱟᱨ ᱱᱩᱠᱤᱱ ᱡᱩᱫᱤ ᱱᱚᱝᱠᱟ ᱚᱛ ᱨᱮᱯᱮ ᱜᱤᱰᱤ ᱦᱚᱴᱚ ᱠᱟᱜ ᱠᱤᱱᱟ, ᱛᱟᱦᱞᱮ ᱪᱤᱠᱟᱹᱛᱮ ᱦᱩᱭᱩᱜᱼᱟ? ᱱᱚᱣᱟ ᱢᱟᱱᱟᱣ ᱵᱟᱛᱟᱣ, ᱱᱚᱣᱟ ᱵᱟᱞᱮ ᱢᱟᱱᱟᱣ ᱵᱟᱛᱟᱣ ᱠᱷᱟᱹᱛᱤᱨ, ᱱᱚᱣᱟ ᱠᱷᱟᱹᱛᱤᱨ ᱡᱮ ᱯᱨᱚᱛᱤᱵᱟᱫ ᱢᱤᱪᱷᱤᱞ ᱞᱮ ᱦᱚᱦᱚ ᱞᱮᱜᱼᱟ ᱢᱮᱱᱛᱮ, ᱡᱮ ᱟᱞᱮ ᱚᱠᱚᱭ ᱵᱤᱨᱩᱫᱷ ᱦᱚᱸ ᱵᱟᱞᱮ ᱦᱚᱦᱚ ᱟᱠᱟᱫ, ᱟᱠᱚ ᱞᱮᱠᱟᱛᱮ ᱟᱠᱚ ᱥᱚᱝᱜᱚᱴᱷᱚᱱ ᱠᱚ ᱛᱚᱞ ᱟᱠᱟᱫ, ᱟᱞᱮ ᱞᱮᱠᱟᱛᱮ ᱟᱞᱮ ᱞᱮ ᱛᱚᱞ ᱟᱠᱟᱫ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱟᱨ ᱟᱞᱮ ᱥᱟᱱᱛᱟᱲ ᱥᱟᱱᱛᱟᱲ ᱫᱚ ᱵᱤᱵᱟᱹᱫ ᱵᱟᱞᱮ ᱠᱚᱠᱚᱭ ᱠᱟᱱᱟ᱾ ᱡᱮ ᱱᱚᱣᱟ ᱜᱮ ᱯᱨᱚᱛᱤᱵᱟᱫ ᱢᱤᱪᱷᱤᱞ ᱞᱮ ᱦᱚᱦᱚ ᱞᱮᱫ ᱛᱟᱦᱮᱸᱫ ᱡᱮ ᱢᱩᱨᱛᱤ ᱡᱟᱛᱮ ᱩᱥᱩᱞ ᱧᱚᱜ ᱨᱮᱠᱤᱱ ᱛᱟᱦᱮᱱ ᱢᱟ, ᱡᱮᱱᱚ ᱩᱱᱠᱤᱱ ᱢᱤᱫᱴᱮᱱ ᱥᱮᱯᱴᱤ ᱡᱟᱭᱜᱟ ᱨᱮᱠᱤᱱ ᱛᱟᱦᱮᱱ ᱢᱟ, ᱡᱮ ᱟᱵᱚ ᱩᱱᱠᱤᱱ ᱪᱟᱸᱫᱳ ᱵᱚᱸᱜᱟ ᱞᱮᱠᱟᱱ ᱦᱚᱲ ᱠᱟᱱᱟ ᱠᱤᱱ, ᱡᱮ ᱩᱱᱠᱤᱱ ᱟᱵᱚ ᱫᱤᱥᱚᱢ ᱵᱟᱠᱷᱨᱟ, ᱟᱵᱚ ᱵᱟᱠᱷᱨᱟ ᱠᱚ ᱞᱟᱹᱲᱦᱟᱹᱭ ᱞᱮᱜᱼᱟ, ᱚᱱᱟᱜᱮ, ᱚᱱᱟ ᱵᱟᱠᱷᱨᱟ ᱛᱮᱞᱮ ᱦᱚᱦᱚ ᱞᱮᱫ ᱛᱟᱦᱮᱱ᱾ ᱜᱚᱢᱠᱮ, ᱟᱠᱚ ᱠᱚ ᱞᱟᱹᱭ ᱦᱚᱪᱚᱭᱮᱫᱟ ᱡᱮ ᱟᱠᱚ ᱫᱚ ᱱᱚᱱ ᱯᱚᱞᱤᱴᱤᱠᱟᱞ ᱯᱟᱨᱜᱟᱱᱟ ᱢᱚᱦᱚᱞ ᱠᱟᱱᱟ ᱠᱚ, ᱟᱨ ᱱᱚᱛᱮ ᱠᱚ ᱞᱟᱹᱭ ᱦᱚᱪᱚᱭᱮᱫᱟ ᱡᱮ ᱟᱯᱮ ᱫᱚ ᱯᱟᱨᱴᱤ ᱯᱟᱨᱛᱚ ᱠᱟᱱᱟ, ᱱᱚᱣᱟ ᱯᱮ ᱪᱮᱫ ᱞᱟᱹᱭ ᱮᱫᱟ? ᱮᱵᱟᱨᱮ ᱞᱟᱹᱞᱟᱹᱭ ᱠᱟᱛᱷᱟ ᱫᱚ ᱱᱚᱣᱟ ᱠᱚᱫᱚ ᱵᱮᱱ ᱵᱷᱟᱜᱮ ᱞᱮᱠᱟ ᱵᱮᱱ ᱵᱟᱲᱟᱭᱟ ᱡᱮ ᱮᱠᱷᱚᱱ ᱢᱤᱫᱴᱟᱝ ᱫᱚᱞ ᱨᱮ ᱡᱚᱠᱷᱚᱱ ᱵᱟᱨᱭᱟ ᱠᱚ, ᱢᱤᱫᱴᱟᱝ ᱤᱭᱟᱹ ᱨᱮᱫᱚ ᱨᱟᱡᱟ ᱵᱟᱨᱭᱟ ᱵᱟᱹᱠᱤᱱ ᱛᱟᱦᱮᱱ ᱜᱮᱭᱟ, ᱱᱚᱣᱟ ᱫᱚ ᱵᱟᱲᱟᱭ ᱛᱮᱱᱟᱜ ᱠᱟᱛᱷᱟ ᱠᱟᱱ ᱜᱮᱭᱟ᱾ ᱮᱵᱟᱨᱮ ᱟᱠᱚ ᱫᱚ ᱟᱞᱮᱭᱟᱜ ᱡᱚᱛᱚ ᱠᱤᱪᱷᱩ ᱡᱚᱠᱷᱚᱱ ᱫᱤᱞ ᱫᱟᱲᱮ ᱢᱮᱱᱟᱜ ᱛᱟᱞᱮ ᱜᱮᱭᱟ, ᱠᱟᱜᱚᱡᱽ ᱯᱚᱛᱨᱚ ᱡᱚᱛᱚ ᱠᱤᱪᱷᱩ ᱨᱮᱡᱤᱥᱴᱨᱮᱥᱚᱱ ᱢᱮᱱᱟᱜ ᱛᱟᱞᱮ ᱜᱮᱭᱟ, ᱟᱞᱮ ᱦᱟᱨᱟᱣ ᱞᱮᱠᱟᱛᱮ ᱟᱞᱮ ᱟᱹᱰᱤ ᱠᱤᱪᱷᱩ ᱡᱟᱭᱜᱟ ᱨᱮᱠᱚ ᱟᱞᱮ ᱠᱚ ᱵᱞᱮᱠᱢᱮᱞᱮᱫ ᱞᱮᱭᱟ᱾ ᱟᱞᱮ ᱱᱚᱝᱠᱟ ᱱᱚᱝᱠᱟ ᱦᱚᱸ ᱟᱞᱮ ᱴᱷᱮᱱ ᱠᱷᱚᱵᱚᱨ ᱢᱮᱱᱟᱜᱼᱟ ᱡᱮ ᱟᱹᱞᱤᱧ ᱪᱮᱛᱟ ᱠᱚ ᱚᱠᱟ ᱠᱚᱨᱮ ᱠᱚ ᱫᱟᱞ ᱟᱠᱟᱫ ᱞᱤᱧᱟ, ᱛᱚᱞ ᱟᱠᱟᱫ ᱞᱤᱧᱟ, ᱱᱤᱝᱠᱟᱹ ᱠᱚ ᱠᱷᱚᱵᱚᱨ ᱠᱚ ᱯᱷᱮᱞᱟᱣ ᱟᱠᱟᱫ ᱟᱞᱮ ᱯᱟᱵᱽᱞᱤᱠ ᱴᱷᱮᱱ ᱡᱮ ᱟᱞᱮ ᱫᱚ ᱱᱚᱱ ᱯᱚᱞᱤᱴᱤᱠᱮᱞ ᱦᱚᱲ ᱠᱟᱱᱟᱞᱮ, ᱠᱤᱱᱛᱩ ᱱᱚᱣᱟ ᱫᱚᱞᱮ ᱞᱟᱹᱭ ᱫᱟᱲᱮᱭᱟᱜᱼᱟ ᱵᱷᱟᱨᱚᱛ ᱵᱚᱨᱥᱚ ᱨᱮᱱ ᱱᱟᱜᱚᱨᱤᱠ ᱠᱟᱱᱟᱞᱮ, ᱟᱭᱰᱮᱱᱴᱤᱴᱤ ᱢᱮᱱᱟᱜ ᱛᱟᱞᱮᱭᱟ, ᱵᱷᱳᱴᱟᱨ ᱡᱟᱦᱟᱸᱭ ᱵᱟᱝ ᱡᱟᱦᱟᱸᱭ ᱜᱮᱞᱮ ᱮᱢᱟ ᱠᱚᱣᱟ᱾ ᱱᱚᱝᱠᱟ ᱞᱮᱠᱟᱛᱮ ᱮᱵᱟᱨᱮ ᱯᱚᱞᱤᱴᱤᱠᱮᱞ ᱪᱮᱫᱟᱜ ᱠᱚ ᱞᱟᱹᱭᱮᱫ ᱛᱟᱦᱮᱸᱫ, ᱟᱞᱮᱭᱟᱜ ᱱᱚᱣᱟ ᱜᱮ ᱦᱚᱭᱛᱳ ᱜᱟᱹᱞᱛᱤ ᱦᱩᱭ ᱠᱟᱱ ᱛᱟᱞᱮᱭᱟ᱾ ᱟᱞᱮ ᱡᱟᱦᱟᱸ ᱱᱚᱣᱟ ᱮᱨᱤᱭᱟ ᱨᱤᱱᱤᱡ ᱮᱢᱮᱞᱮ ᱢᱮᱱᱟᱭ ᱛᱟᱞᱮ, ᱩᱱᱤ ᱟᱞᱮ ᱞᱮ ᱢᱮᱛᱟᱭ ᱠᱟᱱ ᱛᱟᱦᱮᱸᱫ, ᱱᱚᱝᱠᱟ ᱞᱮ ᱥᱚᱵᱷᱟ ᱞᱮ ᱠᱚᱨᱟᱣ ᱮᱫᱟ ᱟᱢᱟᱜ ᱮᱨᱤᱭᱟ ᱨᱮ, ᱟᱢᱟᱜ ᱢᱟᱱᱟᱣ ᱵᱟᱛᱟᱣ ᱢᱮᱱᱟᱜ ᱛᱟᱢᱟ ᱥᱮ ᱵᱟᱝᱟ? ᱱᱚᱣᱟ ᱯᱟᱨᱢᱤᱥᱚᱱ ᱦᱟᱛᱟᱣ ᱛᱟᱞᱟ ᱛᱮᱜᱮ ᱟᱞᱮ ᱫᱚᱞᱮ ᱢᱮᱱᱮᱫ ᱛᱟᱦᱮᱸᱫ᱾ ᱮᱵᱟᱨᱮ ᱱᱚᱣᱟ ᱢᱮᱥᱮᱡᱽ ᱡᱟᱦᱟᱸ ᱞᱮᱠᱟ ᱛᱮᱠᱚ ᱧᱟᱢ ᱟᱠᱟᱫ, ᱵᱟᱠᱚ ᱞᱟᱹᱭᱟ ᱫᱤᱠᱩ ᱠᱟᱛᱷᱟ ᱛᱮ ᱥᱚᱥᱟᱨ ᱢᱚᱫᱽᱫᱷᱮ ᱵᱷᱩᱛ ᱟᱪᱷᱮ, ᱱᱤᱝᱠᱟᱹᱱ ᱠᱟᱛᱷᱟ ᱠᱟᱱᱟ, ᱚᱱᱮ ᱚᱱᱠᱟᱱ ᱠᱟᱛᱷᱟ ᱠᱟᱱᱟ ᱱᱚᱣᱟ ᱯᱚᱞᱤᱴᱤᱠᱮᱞ ᱨᱮᱱᱟᱜ ᱵᱮᱯᱟᱨ᱾ ᱟᱨ ᱟᱵᱮᱱ ᱧᱩᱛᱩᱢ ᱜᱚᱢᱠᱮ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱡᱚᱱᱢᱮᱱᱡᱚᱭ ᱢᱩᱨᱢᱩ᱾ ᱟᱪᱪᱷᱟ, ᱱᱚᱜᱼᱚᱭ ᱛᱮᱦᱮᱧ ᱠᱟᱹᱢᱤ ᱛᱮᱦᱮᱧ ᱫᱚ ᱵᱟᱝ ᱦᱩᱭᱮᱱ ᱛᱟᱵᱮᱱᱟ ᱥᱚᱵᱷᱟᱴᱟᱜ, ᱱᱚᱣᱟ ᱛᱟᱭᱚᱢ ᱫᱟᱨᱟᱢ ᱠᱤ ᱠᱳᱱᱳ ᱥᱟᱵᱟ, ᱠᱟᱹᱢᱤ ᱥᱟᱵᱟ ᱱᱚᱣᱟ ᱥᱮ ᱪᱮᱫ? ᱱᱚᱣᱟ ᱫᱚ ᱠᱟᱹᱢᱤ ᱫᱚᱞᱮ ᱥᱟᱵ ᱜᱮᱭᱟ ᱱᱟᱦᱟᱜ᱾ ᱛᱮᱦᱮᱧ ᱫᱚ ᱵᱚᱛᱚᱨ ᱡᱟᱞᱟ ᱛᱮᱫᱚ ᱵᱟᱞᱮ ᱪᱟᱞᱟᱜ ᱠᱟᱱᱟ, ᱟᱞᱮ ᱫᱚ ᱠᱚᱢᱯᱨᱳᱢᱟᱭᱤᱡᱽ ᱫᱟᱞᱮ᱾ ᱟᱞᱮᱨᱮᱱ ᱡᱟᱦᱟᱸ ᱠᱷᱮᱨᱣᱟᱞ ᱵᱚᱭᱦᱟ ᱠᱚ ᱢᱮᱱᱟᱜ ᱠᱚᱣᱟ, ᱩᱱᱠᱩ ᱥᱟᱶ ᱢᱟ ᱫᱚ ᱨᱟᱹᱜᱤ ᱟᱹᱲᱤᱥ ᱵᱟᱹᱱᱩᱜ ᱛᱟᱞᱮᱭᱟ, ᱟᱨ ᱡᱟᱦᱟᱸᱭ ᱟᱠᱚᱨᱮᱱ ᱯᱟᱨᱜᱟᱱᱟ ᱢᱮᱱᱟᱜ ᱩᱱᱠᱩ ᱥᱟᱶ ᱦᱚᱸ ᱟᱞᱮᱭᱟᱜ ᱨᱟᱹᱜᱤ ᱟᱹᱲᱤᱥ ᱵᱟᱹᱱᱩᱜ ᱛᱟᱞᱮᱭᱟ᱾ ᱟᱞᱮ ᱡᱟᱥᱴ ᱟᱠᱚ ᱡᱩᱫᱤ ᱟᱞᱮ ᱥᱟᱶ ᱠᱚ ᱫᱩᱲᱩᱵ ᱠᱷᱟᱱ ᱫᱩᱯᱲᱩᱵ ᱟᱞᱮ, ᱠᱚᱢᱯᱨᱳᱢᱟᱭᱤᱡᱽ ᱦᱩᱭᱩᱜᱼᱟ ᱡᱮ ᱱᱚᱣᱟ ᱪᱮᱫ ᱞᱮᱠᱟᱛᱮ ᱥᱟᱞᱟ ᱜᱚᱴᱟ ᱜᱟᱱᱚᱜ, ᱱᱚᱣᱟ ᱵᱟᱠᱷᱨᱟ ᱛᱮ ᱟᱞᱮ ᱱᱮᱦᱚᱨᱚᱜᱼᱟ ᱞᱮ, ᱟᱞᱮ ᱯᱨᱚᱥᱟᱥᱚᱱᱤᱠ ᱞᱮ ᱞᱟᱹᱭ ᱠᱟᱫᱮᱭᱟ, ᱟᱠᱚ ᱡᱩᱫᱤ ᱫᱩᱲᱩᱵ ᱠᱷᱟᱱ ᱠᱚ ᱟᱞᱮ ᱥᱟᱶ ᱫᱩᱯᱲᱩᱵ ᱟᱞᱮ᱾ ᱟᱠᱚ ᱠᱚ ᱞᱟᱹᱭ ᱞᱮᱫᱟ ᱠᱚ ᱡᱮ ᱫᱩᱲᱩᱵ ᱟᱠᱚ ᱢᱮᱱᱛᱮ, ᱚᱱᱟ ᱦᱳᱭ, ᱟᱨ ᱵᱟᱨ ᱯᱟᱦᱴᱟ ᱫᱩᱲᱩᱵ ᱨᱮᱱᱟᱜ ᱠᱟᱛᱷᱟ ᱠᱚ ᱞᱟᱹᱭ ᱫᱟᱠᱚ ᱛᱚ, ᱞᱟᱹᱭ ᱫᱟ᱾ ᱵᱟᱨ ᱯᱟᱦᱴᱟ ᱠᱚ ᱫᱩᱲᱩᱵ ᱠᱷᱟᱱ ᱟᱞᱮ ᱱᱚᱣᱟ ᱜᱮ ᱩᱪᱷᱟᱹᱱ, ᱫᱩᱲᱩᱵ ᱠᱷᱟᱱ ᱫᱚᱞᱮ ᱟᱞᱮ ᱫᱚ ᱯᱩᱞᱤᱥ ᱯᱨᱚᱴᱮᱠᱥᱚᱱ ᱫᱚᱨᱠᱟᱨ ᱛᱟᱞᱮ, ᱟᱞᱮ ᱵᱮᱥ ᱞᱮᱠᱟ ᱥᱮᱯᱴᱤ ᱫᱚᱨᱠᱟᱨ ᱛᱟᱞᱮ, ᱠᱟᱨᱚᱱ ᱟᱞᱮ ᱟᱠᱚ ᱮᱠᱷᱚᱱ ᱟᱹᱣᱨᱤ ᱠᱚ ᱯᱨᱚᱢᱟᱱᱤᱛᱚᱜᱼᱟ ᱡᱮ ᱟᱠᱚ ᱜᱮᱠᱚ ᱥᱟᱹᱨᱤ, ᱟᱞᱮ ᱫᱚ ᱮᱲᱮ᱾ ᱟᱞᱮ ᱫᱚ ᱚᱠᱚᱭ ᱦᱚᱸ ᱵᱟᱞᱮ ᱞᱟᱹᱭ ᱟᱠᱚ ᱠᱟᱱᱟ ᱟᱠᱚ ᱥᱟᱹᱨᱤ ᱠᱟᱱᱟ ᱠᱚ ᱥᱮ ᱟᱞᱮ ᱮᱲᱮ ᱠᱟᱱᱟᱞᱮ᱾ ᱦᱚᱭᱛᱳ ᱥᱚᱢᱟᱡᱽ ᱟᱯᱮ ᱥᱮᱫ ᱛᱮᱠᱚ, ᱟᱠᱚ ᱥᱮᱫ ᱛᱮᱠᱚ ᱠᱟᱹᱢᱤ ᱨᱮᱦᱚᱸ ᱵᱷᱟᱹᱞᱟᱹᱭ, ᱟᱞᱮ ᱥᱮᱫ ᱛᱮᱠᱚ ᱠᱟᱹᱢᱤ ᱨᱮᱦᱚᱸ ᱵᱷᱟᱹᱞᱟᱹᱭ, ᱟᱠᱚᱣᱟᱜ ᱨᱮᱦᱚᱸ ᱵᱟᱞᱮ ᱡᱟᱸᱜᱮ ᱫᱟᱨᱟᱢ ᱜᱮᱭᱟ, ᱟᱞᱮ ᱥᱮᱫ ᱟᱨ ᱵᱟᱝ᱾ ᱟᱞᱮ ᱫᱚᱞᱮ ᱱᱚᱣᱟ ᱞᱮ ᱠᱚᱠᱚᱭ ᱠᱟᱱᱟ ᱡᱮ ᱟᱵᱚ ᱯᱟᱨᱜᱟᱱᱟ ᱡᱟᱦᱟᱸᱭ ᱜᱮᱵᱚᱱ ᱫᱩᱲᱩᱵ ᱠᱤ ᱢᱟᱹᱱ ᱢᱟᱹᱪᱤ ᱨᱮ, ᱠᱤᱱᱛᱩ ᱥᱟᱶᱛᱟ ᱨᱮᱱ, ᱥᱚᱢᱟᱡᱽ ᱨᱮᱱ ᱦᱚᱲ ᱠᱷᱟᱹᱛᱤᱨ ᱜᱮᱛᱚ᱾ ᱛᱟᱦᱞᱮ ᱱᱚᱝᱠᱟ ᱡᱩᱫᱤ ᱠᱚ ᱠᱚᱢᱯᱨᱳᱢᱟᱭᱤᱡᱽ ᱠᱷᱟᱱ ᱡᱮ ᱟᱞᱮ ᱦᱚᱸ ᱟᱠᱚᱨᱮᱱ ᱫᱤᱥᱚᱢ ᱯᱟᱨᱜᱟᱱᱟ ᱵᱟᱵᱟ ᱡᱮᱢᱚᱱ ᱢᱮᱱᱟᱜ ᱠᱚᱣᱟ, ᱟᱞᱮᱨᱮᱱ ᱫᱤᱥᱚᱢ ᱯᱟᱨᱜᱟᱱᱟ ᱵᱟᱵᱟ ᱚᱠᱚᱭ ᱞᱮ ᱪᱤᱱᱦᱟᱹᱣ ᱟᱠᱟᱫ ᱠᱚᱣᱟ, ᱦᱚᱭᱛᱳ ᱩᱱᱠᱤᱱ ᱯᱟᱨᱜᱟᱱᱟ ᱜᱮᱠᱤᱱ ᱢᱤᱫ ᱜᱮᱭᱟ, ᱦᱚᱭᱛᱳ ᱟᱞᱮ ᱜᱮᱞᱮ ᱵᱷᱤᱱᱟᱹ ᱟᱠᱟᱱᱟ, ᱱᱚᱝᱠᱟᱱᱟᱜ ᱢᱤᱫᱴᱮᱱ ᱠᱩᱠᱞᱤ ᱛᱟᱞᱟ ᱫᱤᱥᱚᱢ ᱯᱟᱨᱜᱟᱱᱟ ᱵᱟᱵᱟ ᱴᱷᱮᱱ ᱜᱮ ᱫᱚᱦᱚ ᱦᱩᱭᱩᱜᱼᱟ ᱱᱚᱣᱟ ᱠᱟᱛᱷᱟ᱾ ᱴᱷᱤᱠ ᱜᱮᱭᱟ, ᱩᱱᱠᱤᱱ ᱠᱤᱱ ᱞᱟᱹᱭ ᱥᱚᱫᱚᱨ, ᱩᱱᱠᱤᱱ ᱠᱤᱱ ᱞᱟᱹᱭ ᱥᱚᱫᱚᱨᱟ ᱡᱮ ᱟᱞᱮ ᱫᱚ ᱪᱤᱠᱟ ᱠᱟᱛᱮ ᱞᱮ ᱫᱟᱲᱮ ᱟᱠᱟᱫ᱾ ᱴᱷᱤᱠ ᱜᱮᱭᱟ᱾